ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱢᱟᱹᱞ ᱟᱨ ᱦᱤᱞᱤ ᱛᱮᱫ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱱᱚᱣᱟ ᱥᱟᱱᱛᱟᱞᱤ ᱨᱚᱱᱚᱲ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ, ᱠᱟᱹᱦᱱᱤ ᱛᱮᱫ ᱵᱚᱱ ᱟᱸᱡᱚᱢ ᱞᱮᱜᱮ᱾ ᱥᱤᱵᱩ ᱟᱨ ᱥᱤᱢᱟᱹᱞ ᱫᱚᱠᱤᱱ ᱵᱟᱨ ᱵᱚᱭᱦᱟᱜᱼᱟ᱾ ᱵᱚᱭᱦᱟ ᱠᱟᱱ ᱨᱮᱦᱚᱸ ᱠᱤᱱ ᱩᱢᱮᱨ ᱫᱚ ᱟᱹᱰᱤ ᱠᱤᱱ ᱯᱷᱟᱨᱟᱠ ᱜᱮᱭᱟ᱾ ᱥᱤᱵᱩ ᱛᱟᱭᱚᱢ ᱯᱚᱱᱭᱟ ᱢᱤᱥᱨᱟ, ᱤᱱᱟᱹ ᱛᱟᱭᱚᱢ ᱥᱤᱢᱟᱹᱞ᱾ ᱥᱤᱢᱟᱹᱞ ᱡᱚᱠᱷᱚᱱ ᱮᱸᱜᱟᱛ ᱥᱩᱢᱤᱭᱟᱜ ᱠᱩᱠᱷᱤ ᱨᱮᱭ ᱛᱟᱦᱮᱸ ᱠᱟᱱᱟ, ᱩᱱ ᱨᱮᱜᱮ ᱟᱯᱟᱛ ᱫᱚᱭ ᱦᱟᱱᱟ ᱯᱩᱨᱤ ᱟᱠᱟᱱᱟ᱾ ᱟᱨ ᱥᱤᱢᱟᱹᱞᱟᱜ ᱩᱢᱮᱨ ᱡᱚᱠᱷᱚᱱ 2 ᱥᱮᱨᱢᱟ, ᱟᱡ ᱟᱭᱳ ᱦᱚᱸᱭ ᱵᱟᱹᱜᱤᱭᱟᱫᱮᱭᱟ᱾ ᱩᱱ ᱛᱮᱫᱚ ᱥᱤᱵᱩ ᱫᱚᱠᱚ ᱵᱟᱹᱦᱩ ᱟᱠᱟᱣᱫᱮᱭᱟ᱾ ᱥᱩᱢᱤ ᱜᱩᱡᱩᱜ ᱦᱤᱞᱳᱜ ᱡᱚᱠᱷᱚᱱ ᱠᱚᱲᱟᱢ ᱦᱟᱹᱥᱩ ᱠᱮᱫᱮᱭᱟ, ᱩᱱ ᱫᱚ ᱥᱟᱱᱟᱢ ᱦᱚᱲ ᱠᱚ ᱫᱟᱹᱲ ᱡᱟᱣᱨᱟ ᱞᱮᱱᱟ᱾ ᱦᱚᱯᱚᱱ ᱠᱤᱢᱤᱱ ᱥᱮᱫ ᱠᱚᱭᱚᱜ ᱠᱟᱛᱮ ᱥᱩᱢᱤᱭ ᱢᱮᱱ ᱚᱴᱚ ᱞᱮᱫᱟ, "ᱢᱟᱨᱟᱝ ᱵᱟᱹᱵᱩ ᱟᱨ ᱵᱟᱹᱦᱩ, ᱤᱧᱟᱹᱜ ᱦᱚᱸ ᱟᱯᱩᱢ ᱛᱟᱯᱮᱭᱟᱜ ᱰᱟᱦᱟᱨ ᱛᱮ ᱛᱟᱲᱟᱢ ᱚᱠᱛᱚ ᱥᱮᱴᱮᱨ ᱟᱠᱟᱱᱟ᱾ ᱦᱚᱯᱚᱱ ᱵᱟᱹᱵᱩᱭ ᱛᱟᱦᱮᱸᱭᱮᱱᱟ, ᱡᱟᱦᱟᱸ ᱞᱮᱠᱟᱛᱮ ᱦᱟᱨᱟᱭᱮ ᱵᱮᱱ, ᱟᱞᱚᱵᱮᱱ ᱠᱚᱥᱴᱚ ᱦᱚᱪᱚᱭᱮᱭᱟ᱾" ᱠᱟᱛᱷᱟ ᱠᱚ ᱢᱮᱱ ᱠᱟᱛᱮ ᱜᱮ ᱥᱩᱢᱤᱭᱟᱜ ᱟᱞᱟᱝ ᱵᱟᱹᱭ ᱵᱟᱹᱭ ᱛᱮ ᱚᱵᱚᱨ ᱮᱱᱟ᱾ ᱵᱟᱭ ᱨᱚᱲ ᱫᱟᱲᱮᱭᱟᱫᱟ᱾ ᱢᱮᱫ ᱠᱷᱚᱱ ᱵᱟᱨ ᱴᱷᱚᱯ ᱜᱟᱱ ᱢᱮᱫ ᱫᱟᱜ ᱞᱤᱸᱜᱤ ᱟᱬᱜᱚᱭᱮᱱ ᱛᱮ ᱢᱮᱫ ᱫᱚ ᱩᱞᱴᱟᱹᱣ ᱮᱱᱟ᱾ ᱥᱟᱦᱮᱫ ᱦᱚᱸ ᱵᱚᱱᱫᱚᱭᱮᱱᱟ ᱡᱟᱭᱡᱩᱜᱽ ᱞᱮᱠᱟ᱾ ᱥᱟᱱᱟᱢ ᱠᱚ ᱨᱟᱜ ᱠᱮᱫᱟ, ᱢᱮᱱᱠᱷᱟᱱ ᱥᱤᱢᱟᱹᱞ ᱫᱚ ᱵᱟᱭ ᱵᱩᱡᱽ ᱫᱟᱲᱮᱭᱟᱫᱟ ᱚᱠᱟᱨᱮ ᱪᱮᱫ ᱪᱮᱠᱟᱭᱮᱱᱟ ᱢᱮᱱᱛᱮ᱾ ᱵᱟᱭ ᱵᱩᱡᱽ ᱫᱟᱲᱮᱭᱟᱜ ᱠᱟᱱᱟ ᱟᱡ ᱨᱮᱱ ᱡᱟᱱᱟᱢ ᱟᱭᱳ ᱫᱚ ᱟᱫᱚ ᱡᱟᱭᱡᱩᱜᱽ ᱞᱟᱹᱜᱤᱫ ᱮ ᱪᱟᱞᱟᱣ ᱮᱱᱟ ᱢᱮᱱᱛᱮ᱾ ᱧᱤᱫᱟᱹ ᱵᱮᱲᱟ ᱮᱸᱜᱟᱛ ᱞᱟᱹᱜᱤᱫ ᱮ ᱨᱟᱜ ᱞᱮᱫᱟ᱾ ᱚᱱᱟ ᱧᱮᱞᱛᱮ ᱮᱨᱟ ᱪᱟᱢᱯᱟᱣᱟᱜ ᱢᱚᱱᱮ ᱡᱤᱣᱤ ᱞᱚ ᱞᱮᱱᱟ᱾ ᱥᱤᱢᱟᱹᱞ ᱦᱟᱹᱲᱩᱵ ᱠᱟᱛᱮᱫ ᱥᱤᱢᱟᱹᱞᱟᱜ ᱮᱸᱜᱟᱛ ᱦᱟᱞᱞᱟᱠ ᱫᱟᱯᱟᱞ ᱮ ᱠᱩᱨᱩᱢᱩᱴᱩ ᱞᱮᱫᱟ᱾ ᱟᱨ ᱩᱱ ᱠᱷᱚᱱ ᱜᱮ ᱥᱤᱢᱟᱹᱞ ᱟᱨ ᱪᱟᱢᱯᱟᱣᱟᱜ ᱦᱤᱞᱤᱭᱟ ᱥᱚᱢᱯᱚᱠ ᱫᱚ ᱛᱚᱲᱮ ᱥᱩᱛᱟᱹᱢ ᱛᱮ ᱛᱚᱞ ᱠᱟᱛᱮᱫ ᱮᱸᱜᱟ ᱦᱚᱱᱟᱜ ᱥᱚᱢᱯᱚᱠ ᱨᱮ ᱛᱤᱸᱜᱩᱭᱮᱱᱟ᱾ ᱥᱤᱢᱟᱹᱞ 12 ᱥᱮᱨᱢᱟᱭ ᱞᱮᱵᱮᱫ ᱠᱮᱫᱟ᱾ ᱦᱟᱨᱟ ᱦᱚᱸ ᱟᱹᱰᱤ ᱢᱟᱨᱟᱝ ᱮ ᱦᱟᱨᱟ ᱟᱠᱟᱱᱟ᱾ ᱚᱞᱚᱜ ᱠᱟᱱ ᱛᱟᱦᱮᱱᱟᱭ, ᱢᱮᱱᱠᱷᱟᱱ ᱯᱮ ᱠᱞᱟᱥ ᱨᱮᱜᱮ ᱵᱟᱨ ᱫᱷᱟᱣ ᱛᱮᱦᱚᱸ ᱵᱟᱭ ᱯᱟᱨᱚᱢ ᱫᱟᱲᱮᱭᱟᱜ ᱛᱮ ᱫᱤᱱ ᱠᱟᱞᱚᱢ ᱠᱷᱚᱱ ᱤᱥᱠᱩᱞ ᱜᱮ ᱵᱟᱭ ᱪᱟᱞᱟᱜ ᱠᱟᱱᱟ᱾ ᱟᱨ ᱵᱤᱰᱟᱹᱣ ᱨᱮᱜᱮ ᱵᱟᱝ ᱪᱮᱠᱟᱛᱮᱭ ᱯᱟᱥ? ᱥᱟᱨᱟᱫᱤᱱ ᱟᱜᱼᱥᱟᱨ ᱵᱟᱝᱠᱷᱟᱱ ᱛᱤᱨᱭᱳ ᱵᱟᱱᱟᱢ ᱥᱟᱵ ᱠᱟᱛᱮᱫ ᱟᱹᱪᱩᱨ ᱞᱮᱱᱠᱷᱟᱱ ᱠᱤ ᱚᱞᱚᱜ ᱨᱮ ᱢᱚᱱᱮ ᱵᱟᱹᱭᱥᱟᱹᱜᱼᱟ? ᱮᱸᱜᱟᱛ ᱟᱯᱟᱛ ᱴᱩᱣᱟᱹᱨ ᱦᱚᱛᱮᱡ ᱛᱮ ᱚᱠᱚᱭ ᱦᱚᱸ ᱪᱮᱫ ᱦᱚᱸ ᱵᱟᱠᱚ ᱢᱮᱛᱟᱭᱟ᱾ ᱫᱤᱱ ᱠᱟᱞᱚᱢ ᱛᱳᱯᱳᱫ ᱢᱮᱱᱛᱮ ᱢᱟᱢᱚᱛ ᱴᱷᱮᱱ ᱠᱷᱚᱱ ᱢᱤᱫᱴᱟᱝ ᱥᱤᱢ ᱦᱚᱯᱚᱱᱮ ᱟᱹᱜᱩ ᱞᱮᱫᱮᱭᱟ᱾ ᱩᱱᱤ ᱥᱟᱺᱰᱤ ᱫᱚᱭ ᱧᱩᱛᱩᱢ ᱞᱮᱫᱮᱭᱟ ᱯᱟᱡᱷᱟᱲ᱾ ᱯᱟᱡᱷᱟᱲ ᱟᱹᱰᱤ ᱢᱟᱨᱟᱝ ᱮ ᱦᱟᱨᱟ ᱟᱠᱟᱱᱟ᱾ ᱯᱟᱡᱷᱟᱲ ᱠᱷᱟᱹᱛᱤᱨ ᱜᱮ ᱱᱮᱛᱟᱨ ᱫᱚ ᱥᱮᱸᱫᱽᱨᱟ ᱦᱚᱸᱭ ᱵᱟᱹᱜᱤ ᱟᱠᱟᱫ ᱞᱮᱠᱟᱜᱮ᱾ ᱰᱟᱝᱨᱤ ᱜᱩᱯᱤ ᱜᱩᱯᱤ ᱥᱮᱸᱫᱽᱨᱟᱭ ᱛᱮ ᱛᱤᱱ ᱫᱷᱟᱣ ᱡᱮ ᱰᱟᱝᱨᱟᱭ ᱛᱚᱞ ᱦᱚᱪᱚ ᱟᱠᱟᱫ ᱠᱚᱣᱟ, ᱚᱱᱟ ᱨᱮᱭᱟᱜ ᱦᱤᱥᱟᱹᱵ ᱵᱟᱹᱱᱩᱜᱼᱟ᱾ ᱱᱮᱛᱟᱨ ᱫᱚ ᱯᱟᱡᱷᱟᱲᱮ ᱡᱚᱛᱚᱱ ᱵᱟᱲᱟᱭᱮᱭᱟ ᱟᱨ ᱛᱟᱨᱟᱥᱤᱧ ᱟᱠᱟᱱ ᱥᱮ ᱯᱟᱡᱷᱟᱲ ᱦᱚᱵᱚᱨ ᱠᱟᱛᱮ ᱴᱚᱞᱟ ᱥᱮᱡ ᱛᱳᱯᱳᱫ ᱮ ᱤᱫᱤᱭᱮᱭᱟ᱾ ᱟᱹᱰᱤ ᱫᱷᱟᱣ ᱛᱳᱯᱳᱫ ᱴᱟᱺᱰᱤ ᱨᱮ ᱦᱟᱨᱟᱣᱟᱜ ᱵᱚᱛᱚᱨ ᱛᱮ ᱛᱚᱞ ᱠᱟᱹᱛ ᱦᱚᱸᱭ ᱞᱟᱲᱟᱣ ᱦᱚᱪᱚ ᱟᱠᱟᱫ ᱠᱚᱣᱟ᱾ ᱥᱟᱹᱨᱤ ᱠᱟᱛᱷᱟ ᱫᱚ ᱯᱟᱡᱷᱟᱲ ᱪᱮᱛᱟᱱ ᱨᱮ ᱥᱤᱢᱟᱹᱞᱟᱜ ᱢᱤᱫ ᱢᱟᱭᱟ ᱡᱟᱱᱟᱢ ᱞᱮᱱᱟ᱾ ᱱᱚᱛᱮ ᱵᱟᱭ ᱚᱞᱚᱜ ᱠᱟᱱᱛᱮ ᱰᱟᱝᱨᱤ ᱜᱩᱯᱤ ᱜᱮ ᱫᱤᱱᱟᱹᱢ ᱠᱚ ᱠᱚᱞᱮᱭᱟ᱾ ᱚᱲᱟᱜ ᱨᱮ ᱥᱤᱵᱩ ᱵᱮᱜᱚᱨ ᱚᱠᱚᱭᱟᱜ ᱠᱟᱛᱷᱟ ᱦᱚᱸ ᱵᱟᱭ ᱟᱸᱡᱚᱢᱟ᱾ ᱚᱱᱟ ᱵᱮᱜᱚᱨ ᱥᱟᱱᱟᱢ ᱠᱚ ᱱᱩᱱᱟᱹᱜ ᱠᱚ ᱫᱩᱞᱟᱹᱲᱟᱭᱟ, ᱚᱠᱚᱭ ᱦᱚᱸ ᱪᱮᱫ ᱦᱚᱸ ᱵᱟᱠᱚ ᱢᱮᱛᱟᱭᱟ᱾ ᱱᱤᱭᱟᱹ ᱠᱚ ᱫᱤᱱ ᱟᱡ ᱫᱟᱫᱟ ᱦᱟᱱᱦᱟᱨ ᱛᱮᱫ ᱨᱟᱫᱷᱤ ᱵᱩᱰᱷᱤᱭ ᱦᱮᱡ ᱟᱠᱟᱱᱟ᱾ ᱵᱩᱰᱷᱤ ᱛᱮᱫ ᱟᱹᱰᱤ ᱠᱷᱤᱨᱠᱷᱤᱨᱤᱭᱟᱹ ᱜᱮᱭᱟ᱾ ᱥᱤᱢᱟᱹᱞᱟᱜ ᱪᱮᱫ ᱠᱟᱹᱢᱤ ᱦᱚᱸ ᱵᱟᱭ ᱠᱩᱥᱤᱭᱟᱜᱼᱟ᱾ ᱮᱱ ᱦᱤᱞᱳᱜ ᱫᱚ ᱠᱟᱹᱢᱤ ᱦᱮᱡ ᱛᱚᱨᱟ ᱡᱟᱦᱟᱸ ᱞᱮᱠᱟ ᱛᱤ ᱡᱟᱸᱜᱟ ᱟᱹᱵᱩᱠ ᱵᱟᱲᱟ ᱠᱟᱛᱮᱫ ᱥᱤᱢᱟᱹᱞ ᱫᱚ ᱟᱡ ᱛᱮᱜᱮ ᱫᱟᱠᱟ ᱴᱩᱠᱩᱡ ᱠᱷᱚᱱ ᱫᱟᱠᱟ ᱞᱩ ᱠᱟᱛᱮᱫ ᱡᱚᱡᱚᱢᱮ ᱫᱷᱩᱨᱟᱹᱣ ᱮᱱᱟ᱾ ᱤᱱᱟᱹ ᱚᱠᱛᱚ ᱨᱟᱫᱷᱤ ᱟᱨ ᱪᱟᱢᱯᱟ ᱚᱲᱟᱜ ᱛᱮᱠᱤᱱ ᱵᱚᱞᱚᱭᱮᱱᱟ᱾ ᱥᱤᱢᱟᱹᱞᱟᱜ ᱡᱚᱢ ᱧᱮᱞ ᱠᱟᱛᱮ ᱨᱟᱫᱷᱤ ᱫᱚ ᱦᱟᱲᱦᱟᱫ ᱥᱟᱹᱦᱤᱡ ᱮ ᱢᱮᱱ ᱠᱮᱫᱟ, "ᱡᱟᱦᱟᱸ ᱠᱷᱚᱱ ᱦᱮᱡ ᱠᱟᱛᱮᱫ ᱟᱹᱵᱩᱠ ᱵᱟᱝ ᱪᱮᱫ ᱵᱟᱝ ᱴᱩᱠᱩᱡ ᱡᱩᱸᱰᱷᱟᱹᱣ ᱞᱮᱠᱷᱟᱱ ᱜᱮ ᱦᱩᱭᱩᱜᱼᱟ?" ᱨᱟᱫᱷᱤ ᱫᱚ ᱟᱨᱦᱚᱸ ᱪᱟᱢᱯᱟ ᱥᱮᱫ ᱠᱚᱭᱚᱜ ᱠᱟᱛᱮᱭ ᱢᱮᱱ ᱠᱮᱫᱟ, "ᱟᱪᱪᱷᱟ ᱢᱟᱹᱭ, ᱟᱢᱜᱮᱧ ᱢᱮᱛᱟᱢ ᱜᱮ, ᱮᱨᱮᱞ ᱢᱮ ᱫᱚ ᱟᱫᱚᱨ ᱮᱢ ᱠᱟᱛᱮ ᱪᱮᱫᱟᱜ ᱫᱚ ᱵᱚᱦᱚᱜ ᱛᱮᱢ ᱨᱟᱠᱟᱵᱮ ᱠᱟᱱᱟ? ᱟᱯᱱᱟᱨ ᱨᱮᱱ ᱜᱤᱫᱽᱨᱟᱹ ᱠᱷᱟᱱ ᱥᱟᱡᱟᱣ ᱠᱚᱜᱼᱟ᱾ ᱮᱱᱮ ᱮᱱ ᱦᱤᱞᱳᱜ ᱜᱮ ᱧᱮᱞ ᱢᱮᱥᱮ, ᱪᱮᱫ ᱞᱮᱠᱟ ᱡᱷᱚᱛᱚ ᱵᱷᱟᱹᱡᱤ ᱯᱩᱴᱷᱤ ᱦᱟᱹᱠᱩᱭ ᱡᱚᱢ ᱪᱟᱵᱟ ᱠᱮᱫ ᱠᱚᱣᱟ᱾" ᱠᱟᱛᱷᱟ ᱠᱚ ᱟᱸᱡᱚᱢ ᱠᱟᱛᱮ ᱥᱤᱢᱟᱹᱞᱟᱜ ᱫᱚ ᱠᱚᱯᱮᱫ ᱫᱟᱠᱟ ᱠᱚᱯᱮᱫ ᱨᱮᱜᱮ ᱛᱟᱦᱮᱸᱭᱮᱱᱟ᱾ ᱵᱮᱨᱮᱫ ᱠᱟᱛᱮ ᱪᱟᱞᱟᱜ ᱠᱟᱱ ᱛᱟᱦᱮᱱᱟᱭ, ᱢᱮᱱᱠᱷᱟᱱ ᱪᱟᱢᱯᱟ ᱫᱟᱹᱲ ᱦᱮᱡ ᱠᱟᱛᱮ ᱟᱨᱦᱚᱸᱭ ᱚᱨ ᱫᱩᱲᱩᱵ ᱠᱮᱫᱮᱭᱟ ᱟᱨᱮ ᱢᱮᱛᱟᱫᱮᱭᱟ, "ᱵᱩᱰᱷᱤ ᱦᱚᱲ ᱚᱱᱠᱟ ᱫᱚᱠᱚ ᱮᱜᱮᱨ ᱜᱮᱭᱟ᱾ ᱢᱟ ᱟᱢ ᱫᱚ ᱡᱚᱢ ᱢᱮ, ᱟᱞᱚᱢ ᱨᱟᱹᱜᱤᱜᱼᱟ᱾" ᱥᱤᱢᱟᱹᱞ ᱨᱮᱱ ᱥᱤᱢ ᱦᱟᱸᱰᱮ ᱱᱟᱸᱰᱮᱭ ᱚᱡᱽᱨᱟᱭᱟ᱾ ᱚᱱᱟ ᱠᱚ ᱧᱮᱞ ᱠᱟᱛᱮ ᱥᱤᱢᱟᱹᱞ ᱵᱟᱝ ᱛᱟᱦᱮᱱ ᱨᱮ ᱨᱟᱫᱷᱤ ᱫᱚ ᱢᱤᱫ ᱫᱤᱱ ᱪᱟᱢᱯᱟᱭ ᱢᱮᱛᱟᱫᱮ ᱛᱟᱦᱮᱸᱫ, "ᱦᱮᱸᱫᱟ ᱢᱟᱹᱭ, ᱱᱚᱝᱠᱟᱱ ᱚᱸᱡᱽᱨᱟ ᱥᱤᱢ ᱫᱚ ᱟᱹᱠᱷᱨᱤᱧ ᱠᱟᱭ ᱢᱮ, ᱟᱨ ᱵᱟᱝᱠᱷᱟᱱ ᱛᱟᱣᱟᱜ ᱜᱚᱡ ᱠᱟᱛᱮ ᱢᱤᱫ ᱫᱤᱱ ᱵᱚᱱ ᱩᱛᱩᱭᱮᱭᱟ᱾" ᱱᱚᱣᱟ ᱠᱟᱛᱷᱟ ᱟᱸᱡᱚᱢ ᱠᱟᱛᱮ ᱪᱟᱢᱯᱟᱭ ᱢᱮᱱ ᱠᱮᱫᱟ, "ᱜᱚ, ᱱᱚᱝᱠᱟᱱ ᱠᱟᱛᱷᱟ ᱫᱚ ᱟᱞᱚᱢ ᱢᱮᱱᱟ, ᱥᱤᱢᱟᱹᱞᱮ ᱟᱸᱡᱚᱢ ᱞᱮᱠᱷᱟᱱ ᱩᱛᱩ ᱪᱮᱞᱟᱝ ᱮ ᱫᱟᱞ ᱨᱟᱹᱯᱩᱫᱟ᱾" ᱨᱟᱫᱷᱤ ᱱᱚᱣᱟ ᱠᱟᱛᱷᱟ ᱟᱸᱡᱚᱢ ᱠᱟᱛᱮ ᱡᱚᱞᱟᱣ ᱠᱟᱛᱮᱭ ᱢᱮᱱ ᱠᱮᱫᱟ, "ᱵᱟᱵᱟ, ᱵᱟᱵᱟ ᱦᱚᱲ ᱨᱮᱱ ᱜᱤᱫᱽᱨᱟᱹ ᱱᱩᱱᱟᱹᱜ ᱟᱹᱢᱟᱹᱞᱤ ᱮᱢ ᱫᱚ ᱵᱟᱝ ᱵᱩᱜᱤᱭᱟ᱾ ᱪᱟᱢᱯᱟ ᱟᱡ ᱟᱭᱳ ᱪᱮᱛᱟᱱ ᱛᱤᱥ ᱦᱚᱸ ᱵᱟᱭ ᱨᱚᱲ ᱨᱩᱣᱟᱹᱲ ᱟᱠᱟᱫᱟ᱾ ᱚᱱᱟᱛᱮ ᱢᱩᱞᱩᱡ ᱢᱟᱪᱷᱟ ᱞᱟᱸᱫᱟ ᱠᱟᱛᱮᱭ ᱛᱷᱤᱨ ᱛᱟᱦᱮᱸᱭᱮᱱᱟ᱾ ᱢᱮᱱᱠᱷᱟᱱ ᱩᱱᱤ ᱥᱤᱢᱟᱹᱞ ᱪᱮᱛᱟᱱ ᱨᱮ ᱪᱟᱢᱯᱟᱣᱟᱜ ᱛᱤᱱᱟᱹᱜ ᱫᱟᱭᱟ ᱫᱩᱞᱟᱹᱲ ᱢᱮᱱᱟᱜᱼᱟ, ᱚᱱᱟ ᱫᱚ ᱱᱩᱭ ᱵᱩᱰᱷᱤᱭ ᱵᱩᱡᱷᱟᱹᱣᱟ ᱪᱤᱠᱟᱹᱛᱮ? ᱱᱚᱝᱠᱟ ᱠᱟᱛᱮᱫ ᱜᱮ ᱫᱤᱱ ᱠᱚ ᱯᱟᱨᱚᱢ ᱪᱟᱞᱟᱜ ᱠᱟᱱ ᱛᱟᱦᱮᱸᱫ᱾ ᱢᱮᱱᱠᱷᱟᱱ ᱫᱤᱱ ᱛᱚ ᱢᱤᱫ ᱞᱮᱠᱟ ᱫᱚ ᱵᱟᱝ ᱪᱟᱞᱟᱜᱼᱟ᱾ ᱱᱤᱭᱟᱹ ᱛᱷᱚᱲᱟ ᱫᱤᱱ ᱨᱤᱞᱤᱯ ᱠᱟᱹᱢᱤ ᱮᱦᱚᱵ ᱟᱠᱟᱱᱟ᱾ ᱪᱟᱢᱯᱟ ᱟᱨ ᱥᱤᱵᱩ ᱫᱤᱱᱟᱹᱢ ᱜᱮ ᱟᱸᱜᱟ ᱥᱟᱶᱛᱮ ᱨᱤᱞᱤᱯ ᱠᱟᱹᱢᱤ ᱠᱤᱱ ᱥᱮᱱᱚᱜ ᱠᱟᱱᱟ ᱟᱨ ᱚᱱᱟᱛᱮ ᱨᱟᱫᱷᱤ ᱵᱩᱰᱷᱤ ᱜᱮ ᱛᱟᱨᱟᱥᱤᱧ ᱥᱮᱫ ᱡᱟᱦᱟᱸ ᱞᱮᱠᱟᱭ ᱤᱥᱤᱱ ᱵᱟᱥᱟᱝᱟ᱾ ᱮᱱ ᱦᱤᱞᱳᱜ ᱠᱟᱹᱢᱤ ᱠᱷᱚᱱ ᱨᱩᱣᱟᱹᱲ ᱠᱟᱛᱮᱫ ᱥᱤᱵᱩ ᱟᱨ ᱪᱟᱢᱯᱟ ᱵᱟᱱᱟ ᱦᱚᱲ ᱜᱮ ᱢᱤᱫ ᱥᱟᱶ ᱛᱮᱠᱤᱱ ᱛᱳᱯᱳ ᱦᱮᱡ ᱮᱱᱟ᱾ ᱵᱮᱲᱟᱭ ᱛᱟᱦᱮᱸ ᱠᱟᱱᱛᱮ ᱥᱤᱵᱩ ᱫᱚ ᱛᱟᱨᱟᱥᱤᱧ ᱡᱚᱦᱚᱜ ᱵᱟᱡᱟᱨ ᱥᱮᱫ ᱮ ᱪᱟᱞᱟᱣ ᱮᱱᱟ ᱟᱨ ᱪᱟᱢᱯᱟ ᱫᱚ ᱨᱮᱰᱤᱭᱳ ᱡᱷᱤᱡ ᱠᱟᱛᱮᱫ ᱥᱟᱱᱛᱟᱲᱤ ᱟᱠᱷᱲᱟᱭ ᱟᱸᱡᱚᱢᱮᱫ ᱛᱟᱦᱮᱸᱫ᱾ ᱨᱟᱫᱷᱤ ᱪᱟᱢᱯᱟ ᱥᱩᱨ ᱛᱮ ᱥᱮᱱ ᱠᱟᱛᱮᱫ ᱠᱟᱹᱴᱤᱡ ᱵᱚᱛᱚᱨ ᱥᱟᱞᱟᱜ ᱮ ᱢᱮᱱᱟ, "ᱮ ᱢᱟᱹᱭ, ᱮᱱᱟᱝ ᱵᱟᱹᱥᱭᱟᱹᱢ ᱵᱮᱲᱟ ᱮᱨᱮᱞ ᱢᱮᱨᱮᱱ ᱥᱤᱢ ᱥᱟᱺᱰᱤ ᱱᱟᱥᱮᱱᱟᱜ ᱤᱧ ᱪᱟᱯᱟᱫ ᱞᱮᱫᱮᱭᱟ᱾ ᱪᱮᱠᱟ ᱪᱚᱭ ᱵᱟᱡᱟᱣᱮᱱ, ᱴᱷᱮᱯᱮ ᱴᱷᱮᱯᱮ ᱠᱟᱛᱮᱭ ᱜᱚᱡ ᱮᱱᱟ᱾ ᱩᱱᱤ ᱜᱮ..." ᱨᱟᱫᱷᱤᱭᱟᱜ ᱠᱟᱛᱷᱟ ᱟᱹᱣᱨᱤ ᱢᱩᱪᱟᱹᱫᱚᱜ ᱞᱟᱦᱟᱨᱮ ᱪᱟᱢᱯᱟ ᱫᱚ ᱩᱥᱟᱹᱨᱟ ᱨᱮᱰᱤᱭᱳ ᱛᱷᱤᱨ ᱠᱟᱛᱮ ᱦᱟᱦᱟᱲᱟᱜ ᱥᱟᱺᱦᱤᱡ ᱮ ᱢᱮᱱ ᱠᱮᱫᱟ, "ᱭᱩ, ᱪᱮᱫ ᱮᱢ ᱪᱤᱠᱟᱹᱣ ᱟᱠᱟᱫᱟ? ᱛᱮᱦᱮᱧ ᱫᱚᱧ ᱥᱟᱢᱵᱲᱟᱣᱮᱭᱟ ᱪᱤᱠᱟᱹᱛᱮ?" ᱢᱮᱱ ᱠᱟᱛᱮᱫ ᱜᱮ ᱪᱟᱢᱯᱟ ᱫᱚ ᱫᱟᱠᱟ ᱚᱲᱟᱜ ᱛᱮ ᱫᱟᱹᱲ ᱤᱫᱤ ᱠᱟᱛᱮ ᱪᱮᱞᱟᱝ ᱚᱴᱟᱜ ᱠᱟᱛᱮ ᱧᱮᱞ ᱥᱟᱹᱨᱤ ᱜᱮ ᱢᱤᱫ ᱪᱮᱞᱟᱝ ᱡᱤᱞ ᱟᱨ ᱨᱟᱥᱮ ᱴᱚᱢᱵᱚᱞ ᱴᱚᱢᱵᱚᱞᱚᱜ ᱠᱟᱱᱟ᱾ ᱪᱟᱢᱯᱟ ᱫᱟᱠᱟ ᱚᱲᱟᱜ ᱠᱷᱚᱱ ᱡᱟᱦᱟᱸ ᱞᱮᱠᱟᱛᱮ ᱯᱤᱸᱰᱟᱹ ᱨᱮ ᱦᱮᱡ ᱠᱟᱛᱮ ᱛᱮᱸᱜᱚᱭᱮᱱᱟ᱾ ᱟᱡ ᱟᱭᱳ ᱪᱮᱛᱟᱱ ᱨᱮ ᱫᱚᱢᱮ ᱨᱟᱹᱜᱤᱭ ᱟᱴᱠᱟᱨ ᱠᱮᱫᱟ᱾ ᱥᱤᱢᱟᱹᱞ ᱡᱚᱠᱷᱚᱱᱮ ᱵᱟᱰᱟᱭᱟ, ᱩᱱ ᱫᱚ ᱪᱟᱢᱯᱟ ᱪᱮᱫ ᱠᱟᱛᱷᱟ ᱦᱚᱸ ᱵᱟᱭ ᱞᱟᱹᱭ ᱫᱟᱲᱮᱭᱟᱜᱼᱟ᱾ ᱥᱤᱢᱟᱹᱞᱟᱜ ᱚᱵᱚᱥᱛᱟ ᱞᱟᱦᱟ ᱠᱷᱚᱱ ᱵᱷᱟᱵᱽᱱᱟ ᱠᱟᱛᱮᱫ ᱜᱮ ᱵᱟᱱᱟᱨ ᱢᱮᱫ ᱠᱤᱱ ᱞᱚᱦᱚᱫ ᱮᱱ ᱛᱟᱭᱟ᱾ ᱤᱱᱟᱹ ᱦᱤᱞᱳᱜ ᱫᱚ ᱥᱤᱢᱟᱹᱞ ᱵᱮᱲᱟ ᱛᱟᱦᱮᱱ ᱛᱮ ᱰᱟᱝᱨᱟ ᱜᱩᱯᱤ ᱠᱷᱚᱱ ᱨᱩᱣᱟᱹᱲ ᱥᱟᱶᱛᱮ ᱪᱟᱞᱟᱣ ᱞᱮᱱᱟᱭ ᱵᱟᱡᱟᱨ ᱛᱮ ᱵᱟᱥ ᱵᱟᱡᱤ ᱠᱷᱮᱞ ᱧᱮᱞ᱾ ᱚᱱᱛᱮ ᱠᱷᱚᱱ ᱨᱩᱣᱟᱹᱲ ᱛᱮᱭ ᱟᱹᱭᱩᱵ ᱮᱱᱟ᱾ ᱦᱮᱡ ᱥᱟᱶᱛᱮ ᱫᱤᱥᱟᱹ ᱦᱮᱡ ᱟᱫᱮᱭᱟ ᱯᱟᱡᱷᱟᱲᱟᱜ ᱠᱟᱛᱷᱟ᱾ ᱫᱟᱹᱲ ᱥᱮᱱ ᱮᱱᱟᱭ ᱥᱤᱢ ᱠᱩᱲᱤᱭᱟᱹ ᱴᱷᱮᱱ᱾ ᱠᱩᱲᱤᱭᱟᱹ ᱵᱷᱤᱛᱤᱨ ᱫᱚ ᱧᱩᱛ ᱜᱮᱭᱟ᱾ "ᱪᱮᱞᱮᱭᱟ ᱯᱟᱡᱷᱟᱲ, ᱨᱟᱹᱜᱤ ᱟᱠᱟᱱᱟᱢ ᱥᱮ ᱪᱮᱛᱟ?" ᱞᱟᱹᱭ ᱠᱟᱛᱮᱫ ᱜᱮ ᱛᱤ ᱥᱟᱢᱵᱟᱣ ᱠᱟᱛᱮᱭ ᱦᱮᱛᱲᱟᱹᱣ ᱠᱮᱫᱟ᱾ ᱥᱤᱢ ᱛᱚ ᱵᱟᱹᱱᱩᱜ ᱜᱮᱭᱟ᱾ ᱫᱟᱹᱲ ᱥᱮᱱ ᱮᱱᱟᱭ ᱢᱟᱨᱟᱝ ᱚᱲᱟᱜ ᱛᱮ, ᱡᱟᱦᱟᱸ ᱨᱮ ᱯᱟᱡᱷᱟᱲᱮ ᱛᱟᱦᱮᱱ ᱜᱮᱭᱟ᱾ ᱰᱤᱵᱟᱹ ᱥᱟᱵ ᱠᱟᱛᱮᱫ ᱜᱚᱴᱟ ᱚᱲᱟᱜ ᱮ ᱢᱟᱨᱥᱟᱞ ᱠᱮᱫᱟ᱾ ᱚᱲᱟᱜ ᱨᱮ ᱛᱚ ᱯᱟᱡᱷᱟᱲ ᱵᱟᱹᱱᱩᱜ ᱮᱭᱟ᱾ ᱨᱟᱹᱜᱤ ᱛᱮᱭ ᱢᱮᱱ ᱠᱮᱫᱟ, "ᱯᱟᱡᱷᱟᱲᱮ ᱚᱠᱟᱭᱮᱱᱟ? ᱚᱠᱚᱭ ᱦᱚᱸ ᱟᱭᱟᱜ ᱠᱟᱛᱷᱟ ᱨᱮᱭᱟᱜ ᱛᱮᱞᱟ ᱵᱟᱠᱚ ᱮᱢ ᱞᱮᱫᱟ᱾ ᱰᱤᱵᱟᱹ ᱥᱟᱵ ᱠᱟᱛᱮᱫ ᱚᱲᱟᱜ ᱠᱷᱚᱱᱮ ᱩᱰᱩᱝ ᱮᱱᱛᱮ ᱰᱟᱝᱨᱟ ᱜᱚᱲᱟ ᱥᱮᱫ ᱮ ᱞᱟᱦᱟᱭᱮᱱᱟ᱾ ᱜᱚᱲᱟ ᱫᱩᱣᱟᱹᱨ ᱥᱩᱨ ᱨᱮ ᱦᱮᱡ ᱥᱟᱶᱛᱮ ᱞᱟᱹᱵᱤᱫ ᱜᱮ ᱪᱮᱫ ᱨᱮᱪᱚᱭ ᱞᱮᱵᱮᱫ ᱮᱱᱟ᱾ ᱰᱤᱵᱟᱹ ᱟᱞᱚ ᱟᱬᱜᱚ ᱠᱟᱛᱮᱭ ᱧᱮᱞᱟ ᱵᱩᱥᱩᱵ ᱛᱚᱨᱚᱡ ᱟᱨ ᱚᱱᱟ ᱥᱩᱨ ᱨᱮ ᱟᱹᱛᱷᱟᱹᱱ ᱤᱞ ᱫᱚᱢᱠᱮ ᱢᱮᱱᱟᱜᱼᱟ᱾ ᱤᱞ! ᱱᱚᱣᱟ ᱛᱚᱯᱟ ᱡᱷᱟᱲᱟ ᱤᱞ! ᱰᱤᱵᱟᱹ ᱫᱚᱦᱚ ᱠᱟᱛᱮ ᱞᱚᱜᱚᱱ ᱚᱱᱟ ᱤᱞ ᱮ ᱟᱸᱡᱽᱞᱮ ᱨᱟᱠᱟᱵ ᱠᱮᱫᱟ᱾ ᱨᱟᱜ ᱨᱟᱜ ᱛᱮᱭ ᱞᱟᱹᱭ ᱠᱮᱫᱟ, "ᱤᱧᱤᱡ ᱯᱟᱡᱷᱟᱲ ᱯᱮ ᱜᱚᱡ ᱠᱮᱫᱮᱭᱟ, ᱤᱧᱤᱡ ᱯᱟᱡᱷᱟᱲ!" ᱢᱤᱫ ᱜᱷᱟᱹᱲᱤ ᱨᱟᱜ ᱛᱟᱭᱚᱢ ᱤᱞ ᱠᱚ ᱚᱛ ᱨᱮ ᱜᱤᱰᱤ ᱠᱟᱛᱮ ᱨᱟᱹᱜᱤ ᱛᱮᱭ ᱞᱟᱹᱭ ᱠᱮᱫᱟ, "ᱦᱟᱯᱮ, ᱦᱟᱯᱮ, ᱟᱯᱮ ᱫᱚ ᱵᱷᱟᱜᱮ ᱴᱷᱤᱠ ᱡᱤᱞ ᱩᱛᱩᱧ ᱡᱚᱢ ᱦᱚᱪᱚᱭᱮᱫ ᱯᱮᱭᱟ᱾" ᱢᱮᱱ ᱥᱟᱶᱛᱮ ᱫᱟᱹᱲ ᱵᱚᱞᱚᱭᱮᱱᱟᱭ ᱫᱟᱠᱟ ᱚᱲᱟᱜ ᱛᱮ᱾ ᱰᱤᱵᱟᱹ ᱟᱞᱚ ᱨᱮ ᱧᱮᱞᱟᱭ ᱢᱤᱫ ᱪᱮᱞᱟᱝ ᱡᱤᱞ ᱟᱨ ᱨᱟᱥᱮ᱾ ᱵᱟᱨ ᱛᱤ ᱛᱮ ᱪᱮᱞᱟᱝ ᱥᱟᱵ ᱨᱟᱠᱟᱵ ᱠᱟᱛᱮ ᱫᱟᱲᱮ ᱡᱳᱨ ᱛᱮ ᱩᱛᱩ ᱢᱮᱥᱟᱭ ᱛᱟᱣᱟᱜ ᱠᱮᱫᱟ ᱚᱛ ᱨᱮ᱾ ᱩᱛᱩ ᱪᱮᱞᱟᱝ ᱫᱚ ᱦᱟᱥᱟ ᱨᱮᱭᱟᱜ ᱛᱟᱦᱮᱸ ᱠᱟᱱᱟ᱾ ᱛᱟᱣᱟᱜ ᱥᱟᱶᱛᱮ ᱪᱮᱞᱟᱝ ᱫᱚ ᱨᱟᱹᱯᱩᱫ ᱮᱱᱟ᱾ ᱡᱤᱞ ᱟᱨ ᱨᱟᱥᱮ ᱜᱚᱴᱟ ᱚᱲᱟᱜ ᱪᱷᱩᱲᱭᱟᱹᱣ ᱮᱱᱟ᱾ ᱪᱟᱢᱯᱟ ᱫᱚ ᱥᱟᱛᱮ ᱴᱷᱮᱱ ᱜᱮ ᱛᱤᱸᱜᱩ ᱠᱟᱛᱮ ᱥᱤᱢᱟᱹᱞᱟᱜ ᱚᱵᱚᱥᱛᱷᱟ ᱜᱮᱭ ᱧᱮᱞᱮᱫ ᱛᱟᱦᱮᱸᱫ᱾ ᱫᱟᱠᱟ ᱚᱲᱟᱜ ᱠᱷᱚᱱ ᱪᱮᱞᱟᱝ ᱛᱟᱣᱟᱜ ᱨᱮᱭᱟᱜ ᱥᱟᱰᱮ ᱟᱸᱡᱚᱢ ᱥᱟᱶᱛᱮ ᱫᱟᱹᱲ ᱥᱮᱱ ᱮᱱᱟᱭ ᱫᱟᱠᱟ ᱚᱲᱟᱜ ᱛᱮ᱾ ᱚᱵᱚᱥᱛᱷᱟ ᱧᱮᱞ ᱠᱟᱛᱮ ᱨᱟᱹᱜᱤ ᱵᱟᱭ ᱥᱟᱢᱵᱲᱟᱣ ᱫᱟᱲᱮᱭᱟᱜ ᱛᱮ ᱛᱷᱟᱯᱲᱮ ᱠᱮᱫᱮᱭᱟᱭ ᱥᱤᱢᱟᱹᱞ᱾ ᱟᱨᱮ ᱨᱳᱦᱮᱫ ᱠᱮᱫᱮᱭᱟ, "ᱟᱢ ᱫᱚ ᱯᱷᱚᱭ ᱟᱲᱟᱜ ᱠᱟᱫ ᱢᱮᱛᱮ ᱫᱚᱢᱮᱢ ᱵᱟᱲᱦᱟᱣ ᱟᱠᱟᱱᱟ ᱵᱟᱝ?" ᱥᱤᱢᱟᱹᱞ ᱪᱟᱢᱯᱟ ᱴᱷᱮᱞᱟᱣ ᱥᱟᱦᱟ ᱠᱟᱛᱮ ᱨᱟᱪᱟ ᱛᱮᱭ ᱫᱟᱹᱲ ᱚᱰᱚᱝ ᱮᱱᱟ᱾ ᱨᱟᱪᱟ ᱨᱮ ᱦᱮᱡ ᱠᱟᱛᱮ ᱨᱟᱜ ᱨᱟᱜ ᱛᱮᱭ ᱢᱮᱱᱟ, "ᱤᱧ ᱨᱮᱱ ᱯᱟᱡᱷᱟᱲ ᱯᱮ ᱡᱚᱢ ᱠᱮᱫᱮᱭᱟ, ᱟᱯᱮ ᱫᱚ ᱰᱟᱹᱱ᱾ ᱤᱧ ᱫᱚ ᱵᱟᱹᱧ ᱛᱟᱦᱮᱱᱟ, ᱟᱫᱚ ᱛᱤᱥ ᱦᱚᱸ ᱵᱟᱹᱧ ᱨᱩᱣᱟᱹᱲᱟ᱾" ᱠᱟᱛᱷᱟ ᱢᱮᱱ ᱠᱟᱛᱮ ᱧᱩᱛ ᱨᱮᱜᱮ ᱵᱤᱨ ᱫᱷᱟᱨᱮ ᱦᱚᱨ ᱛᱮ ᱫᱟᱹᱲ ᱮ ᱮᱦᱚᱵ ᱠᱮᱫᱟ᱾ ᱛᱟᱭᱚᱢ ᱥᱮᱫ ᱠᱷᱚᱱ ᱪᱟᱢᱯᱟ ᱨᱟᱜ ᱢᱮᱥᱟ ᱟᱲᱟᱝ ᱛᱮᱭ ᱦᱚᱦᱚ ᱠᱮᱫᱟ, "ᱦᱚᱯᱚᱱ, ᱨᱩᱣᱟᱹᱲ ᱢᱮᱭᱟ ᱦᱚᱯᱚᱱ!" ᱥᱤᱢᱟᱹᱞᱟᱜ ᱫᱟᱹᱲ ᱥᱟᱰᱮ ᱧᱩᱛ ᱨᱮ ᱢᱮᱥᱟᱭᱮᱱᱟ᱾ ᱪᱟᱢᱯᱟᱣᱟᱜ ᱨᱟᱜ ᱦᱚᱢᱚᱨ ᱵᱤᱨ ᱛᱟᱨᱠᱚ ᱠᱟᱛᱮ ᱨᱩᱣᱟᱹᱲ ᱮᱱᱟ, ᱢᱮᱱᱠᱷᱟᱱ ᱥᱤᱢᱟᱹᱞ ᱫᱚ ᱵᱟᱭ ᱨᱩᱣᱟᱹᱲ ᱞᱮᱱᱟ᱾ ᱪᱟᱢᱯᱟ ᱚᱲᱟᱜ ᱨᱮ ᱦᱮᱡ ᱠᱟᱛᱮ ᱨᱟᱜ ᱨᱟᱜ ᱛᱮ ᱯᱤᱸᱰᱟᱹ ᱨᱮᱭ ᱫᱩᱲᱩᱵ ᱩᱛᱟᱹᱨ ᱮᱱᱟ᱾ ᱧᱤᱫᱟᱹ ᱵᱮᱲᱟ ᱥᱤᱵᱩ ᱦᱮᱡ ᱠᱟᱛᱮ ᱥᱟᱱᱟᱢᱟᱜ ᱟᱸᱡᱚᱢ ᱠᱟᱛᱮ ᱴᱚᱨᱪ ᱞᱟᱭᱤᱴ ᱥᱟᱵ ᱠᱟᱛᱮ ᱯᱟᱸᱡᱟᱭ ᱩᱰᱩᱝ ᱮᱱᱟ᱾ ᱟᱹᱰᱤ ᱧᱤᱫᱟᱹ ᱮᱠᱮᱱᱟᱜ ᱜᱮᱭ ᱨᱩᱣᱟᱹᱲ ᱦᱮᱡ ᱮᱱᱟ᱾ ᱚᱱᱟ ᱧᱤᱫᱟᱹ ᱥᱤᱵᱩ ᱟᱨ ᱨᱟᱫᱷᱤ ᱡᱟᱦᱟᱸ ᱞᱮᱠᱟᱛᱮ ᱠᱤᱫᱩᱵ ᱠᱤᱱ ᱡᱚᱢ ᱠᱮᱫᱟ, ᱢᱮᱱᱠᱷᱟᱱ ᱪᱟᱢᱯᱟ ᱫᱚ ᱪᱮᱫ ᱦᱚᱸ ᱵᱟᱭ ᱡᱚᱢ ᱫᱟᱲᱮᱭᱟᱫᱟ᱾ ᱥᱤᱢᱟᱹᱞ ᱱᱤᱛ ᱦᱚᱸ ᱨᱮᱸᱜᱮᱡ ᱛᱮ ᱢᱮᱱᱟᱭᱟ᱾ ᱱᱤᱭᱟᱹ ᱠᱟᱛᱷᱟ ᱵᱷᱟᱵᱽᱱᱟ ᱛᱮ ᱪᱟᱢᱯᱟᱣᱟᱜ ᱢᱮᱫ ᱠᱤᱱ ᱜᱷᱟᱱᱮ ᱜᱷᱟᱱᱮ ᱞᱚᱦᱚᱫ ᱮᱱᱟ᱾ ᱫᱚᱥᱟᱨ ᱦᱤᱞᱚᱜ ᱥᱤᱵᱩ ᱟᱨᱦᱚᱸ ᱥᱮᱛᱟᱜ ᱨᱮ ᱯᱟᱸᱡᱟᱭ ᱩᱰᱩᱝ ᱮᱱᱟ᱾ ᱥᱟᱨᱟ ᱫᱤᱱ ᱵᱟᱭ ᱨᱩᱣᱟᱹᱲ ᱦᱮᱡ ᱞᱮᱱᱟ᱾ ᱛᱟᱨᱟᱥᱤᱧ ᱵᱮᱲᱟ ᱥᱤᱢᱟᱹᱞ ᱦᱚᱵᱚᱨ ᱠᱟᱛᱮ ᱥᱤᱵᱩᱭ ᱨᱩᱣᱟᱹᱲ ᱮᱱᱟ᱾ ᱚᱱᱟ ᱧᱮᱞᱛᱮ ᱪᱟᱢᱯᱟ ᱫᱚ ᱨᱟᱜ ᱨᱟᱜ ᱛᱮ ᱥᱤᱵᱩ ᱴᱷᱮᱱ ᱫᱟᱹᱲ ᱤᱫᱤ ᱠᱟᱛᱮ ᱥᱤᱢᱟᱹᱞᱮ ᱦᱚᱵᱚᱨ ᱨᱟᱠᱟᱵ ᱠᱮᱫᱮᱭᱟ᱾ ᱥᱤᱵᱩᱭ ᱢᱮᱱ ᱠᱮᱫᱟ, ᱨᱮᱸᱜᱮᱡ ᱛᱮᱭ ᱠᱷᱮᱭᱟᱢ ᱟᱠᱟᱱᱟ, ᱚᱱᱟᱛᱮᱭ ᱞᱟᱛᱚᱣᱟᱜ ᱟᱠᱟᱱᱟ᱾ ᱥᱤᱢᱟᱹᱞ ᱯᱤᱸᱰᱟᱹ ᱨᱮ ᱜᱤᱛᱤᱡ ᱠᱟᱛᱮ ᱪᱟᱢᱯᱟ ᱫᱚ ᱨᱮᱭᱟᱲ ᱫᱟᱜ ᱛᱮ ᱥᱤᱢᱟᱹᱞᱟᱜ ᱦᱚᱲᱢᱚᱭ ᱡᱚᱫ ᱨᱮᱭᱟᱲ ᱠᱮᱫᱟ᱾ ᱢᱤᱫ ᱜᱷᱟᱹᱲᱤᱡ ᱛᱟᱭᱚᱢ ᱠᱟᱹᱡ ᱫᱟᱜ ᱮ ᱧᱩ ᱟᱫᱮᱭᱟ ᱟᱨ ᱟᱹᱰᱤ ᱜᱷᱟᱹᱲᱤᱡ ᱛᱟᱭᱚᱢ ᱥᱤᱢᱟᱹᱞ ᱫᱚᱭ ᱪᱮᱴᱷᱟᱭᱮᱱᱟ, ᱠᱚᱭᱚᱜ ᱵᱟᱲᱟ ᱠᱮᱫᱟᱭ᱾ ᱚᱱᱟ ᱞᱮᱠᱟᱛᱮ ᱪᱟᱢᱯᱟ ᱫᱚ ᱜᱟᱹᱦᱤᱨ ᱢᱟᱪᱷᱟᱭ ᱢᱮᱱ ᱠᱮᱫᱟ, "ᱥᱤᱢᱟᱹᱞ, ᱟᱢ ᱫᱚ ᱤᱧᱟᱹᱜ ᱠᱟᱛᱷᱟ ᱮᱠᱟᱞ ᱵᱟᱢ ᱵᱷᱟᱵᱽᱱᱟᱜᱼᱟ ᱵᱟᱝ? ᱟᱨᱮᱢ ᱵᱷᱟᱵᱽᱱᱟ ᱞᱮᱱᱠᱷᱟᱱ ᱱᱩᱱᱟᱹᱜ ᱫᱚ ᱚᱦᱚᱢ ᱦᱟᱨᱠᱮᱛ ᱦᱚᱪᱚ ᱠᱤᱧᱟ᱾" ᱠᱟᱛᱷᱟ ᱠᱚ ᱢᱮᱱ ᱢᱮᱱᱛᱮ ᱪᱟᱢᱯᱟᱣᱟᱜ ᱨᱟᱦᱟ ᱫᱚ ᱦᱟᱢᱟᱞ ᱜᱮ ᱟᱹᱭᱠᱟᱹᱣ ᱮᱱᱟ᱾ ᱵᱚᱦᱚᱜ ᱛᱤᱨᱩᱵ ᱠᱟᱛᱮ ᱢᱮᱫ ᱫᱟᱜ ᱮ ᱡᱚᱫ ᱠᱮᱫᱟ᱾ ᱪᱟᱢᱯᱟ ᱥᱤᱢᱟᱹᱞ ᱦᱟᱹᱲᱩᱵ ᱠᱟᱛᱮᱭ ᱢᱮᱱ ᱠᱮᱫᱟ, "ᱢᱟ ᱞᱟᱹᱭ ᱢᱮ, ᱟᱫᱚ ᱛᱤᱥ ᱦᱚᱸ ᱵᱟᱢ ᱵᱟᱹᱜᱤᱭᱟᱹᱧᱟ? ᱚᱞᱚᱜ ᱮᱢ ᱥᱮᱬᱟᱭᱟ?" ᱥᱤᱢᱟᱹᱞ ᱵᱚᱦᱚᱜ ᱛᱩᱞᱤ ᱠᱟᱛᱮ ᱦᱮᱸ ᱨᱮᱵᱮᱱ ᱮᱱᱟ᱾ ᱢᱤᱫ ᱜᱷᱟᱹᱲᱤᱡ ᱡᱷᱚᱛᱚ ᱜᱮ ᱛᱷᱤᱨ ᱠᱚ ᱛᱟᱦᱮᱸᱭᱮᱱᱟ᱾ ᱨᱟᱫᱷᱤ ᱵᱩᱰᱷᱤ ᱫᱚ ᱥᱟᱺᱜᱤᱧ ᱧᱚᱜ ᱨᱮ ᱫᱩᱲᱩᱵ ᱠᱟᱛᱮ ᱱᱚᱛᱮ ᱜᱮᱭ ᱠᱚᱭᱚᱜ ᱟᱠᱟᱫ ᱛᱟᱦᱮᱸᱫ᱾ ᱪᱟᱢᱯᱟ ᱫᱚ ᱩᱱᱤ ᱫᱤᱥᱟᱹ ᱠᱟᱛᱮᱭ ᱢᱮᱱ ᱠᱮᱫᱟ, "ᱭᱩ, ᱫᱟᱫᱟ ᱛᱟᱠᱚ ᱟᱹᱰᱤ ᱫᱤᱱᱮᱢ ᱵᱟᱹᱜᱤ ᱟᱠᱟᱫ ᱠᱚᱣᱟ, ᱡᱟᱹᱱᱤᱡ ᱠᱚ ᱩᱭᱦᱟᱹᱨᱮᱫ ᱢᱮᱭᱟ᱾ ᱜᱟᱯᱟ ᱫᱚ ᱵᱟᱹᱥᱭᱟᱹᱢ ᱠᱟᱛᱮ ᱜᱮ ᱪᱟᱞᱟᱣ ᱦᱤᱡᱩᱜ ᱢᱮ᱾" ᱨᱟᱫᱷᱤ ᱵᱩᱰᱷᱤ ᱵᱟᱹᱭ ᱵᱟᱹᱭ ᱛᱮ ᱥᱟᱦᱮᱫ ᱠᱟᱛᱮ ᱮᱴᱟᱜ ᱥᱮᱫ ᱮ ᱠᱚᱭᱚᱜ ᱠᱮᱫᱟ᱾ ᱚᱱᱟ ᱠᱟᱛᱮ ᱢᱤᱫ ᱪᱟᱸᱫᱚ ᱯᱟᱨᱚᱢᱮᱱᱟ᱾ ᱥᱤᱵᱩ ᱵᱩᱡᱷᱟᱹᱣ ᱠᱮᱫᱟᱭ ᱱᱚᱰᱮ ᱫᱚ ᱥᱤᱢᱟᱹᱞᱟᱜ ᱚᱞᱚᱜ ᱯᱟᱲᱦᱟᱣ ᱵᱷᱟᱜᱮ ᱵᱟᱝ ᱦᱩᱭᱩᱜᱼᱟ᱾ ᱚᱱᱟᱛᱮ ᱥᱟᱺᱜᱤᱧ ᱨᱮ ᱢᱤᱫᱴᱟᱝ ᱦᱳᱥᱴᱮᱞ ᱨᱮ ᱛᱟᱦᱮᱸ ᱠᱟᱛᱮ ᱩᱱᱤᱭᱟᱜ ᱯᱟᱲᱦᱟᱣ ᱨᱮᱭᱟᱜ ᱵᱚᱱᱫᱮᱡ ᱦᱩᱭᱮᱱᱟ᱾ ᱦᱳᱥᱴᱮᱞ ᱤᱫᱤ ᱚᱴᱚ ᱦᱤᱞᱳᱜ ᱥᱤᱵᱩ, ᱪᱟᱢᱯᱟ ᱟᱨ ᱥᱤᱵᱩ ᱛᱟᱹᱠᱤᱱ ᱨᱮᱱ ᱢᱟᱢᱚᱛ ᱛᱮᱫ ᱨᱚᱛᱚᱱ ᱦᱚᱸ ᱥᱟᱶᱛᱮᱭ ᱪᱟᱞᱟᱣ ᱮᱱᱟ᱾ ᱵᱷᱟᱜᱮ ᱴᱷᱤᱠ ᱵᱩᱡᱷᱟᱹ ᱵᱩᱡᱷᱤ ᱠᱟᱛᱮ ᱥᱤᱢᱟᱹᱞ ᱫᱚ ᱦᱳᱥᱴᱮᱞ ᱨᱮᱠᱚ ᱵᱷᱚᱨᱛᱤ ᱦᱚᱴᱚ ᱠᱟᱫᱮᱭᱟ᱾ ᱦᱳᱥᱴᱮᱞ ᱠᱷᱚᱱ ᱚᱲᱟᱜ ᱦᱤᱡᱩᱜ ᱞᱟᱹᱜᱤᱫ ᱥᱤᱵᱩ, ᱪᱟᱢᱯᱟ ᱟᱨ ᱨᱚᱛᱚᱱ ᱡᱷᱚᱛᱚ ᱦᱚᱲ ᱢᱤᱫᱴᱟᱝ ᱵᱟᱥ ᱨᱮᱠᱚ ᱫᱮᱡ ᱮᱱᱟ᱾ ᱵᱟᱥ ᱫᱚ ᱠᱷᱟᱹᱞᱤ ᱜᱮ ᱛᱟᱦᱮᱸ ᱠᱟᱱᱟ᱾ ᱵᱟᱥ ᱞᱟᱲᱟᱣ ᱥᱟᱶ ᱥᱟᱶᱛᱮ ᱡᱷᱚᱛᱚ ᱠᱚ ᱧᱮᱞᱮᱭᱟ ᱥᱤᱢᱟᱹᱞ ᱫᱚ ᱵᱟᱥ ᱥᱩᱨ ᱥᱩᱨ ᱛᱮᱭ ᱫᱟᱹᱲᱟᱜ ᱠᱟᱱᱟ᱾ ᱚᱱᱟ ᱧᱮᱞ ᱠᱟᱛᱮ ᱪᱟᱢᱯᱟ ᱫᱚ ᱵᱟᱥ ᱨᱮᱭᱟᱜ ᱡᱟᱱᱞᱟ ᱛᱮ ᱵᱚᱦᱚᱜ ᱩᱰᱩᱠ ᱠᱟᱛᱮᱭ ᱠᱩᱞᱤ ᱠᱮᱫᱮᱭᱟ, "ᱪᱮᱫᱟᱜ ᱭᱟ ᱚᱱᱠᱟ ᱫᱚᱢ ᱫᱟᱹᱲ ᱟᱠᱟᱫᱟ?" ᱥᱤᱢᱟᱹᱞ ᱫᱚ ᱢᱩᱞᱩᱡ ᱢᱟᱪᱷᱟ ᱞᱟᱸᱫᱟ ᱠᱟᱛᱮ ᱫᱟᱹᱲ ᱛᱩᱞᱩᱡ ᱮ ᱢᱮᱱ ᱠᱮᱫᱟ, "ᱤᱧ ᱫᱚ ᱟᱯᱮ ᱥᱟᱶ ᱫᱚ ᱵᱟᱹᱧ ᱪᱟᱞᱟᱜ ᱠᱟᱱᱟ᱾ ᱫᱟᱹᱲ ᱞᱮᱜᱟᱣᱟᱜ ᱠᱟᱹᱱᱟᱹᱧ, ᱟᱯᱮ ᱫᱚ ᱥᱮᱱᱚᱜ ᱯᱮ᱾" ᱥᱤᱢᱟᱹᱞ ᱠᱷᱚᱱ ᱵᱟᱥ ᱫᱚ ᱪᱷᱟᱰᱟ ᱧᱚᱜ ᱦᱮᱡ ᱮᱱᱟ᱾ ᱟᱡ ᱢᱟᱢᱟ ᱨᱚᱛᱚᱱ ᱵᱟᱥ ᱠᱷᱚᱱᱟᱜ ᱜᱮᱭ ᱞᱟᱹᱭ ᱠᱮᱫᱟ, "ᱦᱳᱭ ᱵᱷᱟᱹᱜᱽᱱᱟᱹ, ᱱᱚᱣᱟ ᱫᱷᱟᱹᱨᱛᱤ ᱨᱮ ᱡᱟᱦᱟᱸᱭ ᱫᱟᱹᱲ ᱛᱮ ᱵᱟᱭ ᱞᱟᱦᱟ ᱫᱟᱲᱮᱭᱟᱜᱼᱟ, ᱩᱱᱤ ᱫᱚ ᱛᱟᱭᱚᱢ ᱨᱮᱜᱮᱭ ᱛᱟᱦᱮᱱᱟ᱾ ᱟᱢ ᱫᱚ ᱛᱤᱥ ᱦᱚᱸ ᱟᱞᱚᱢ ᱛᱟᱭᱚᱢᱚᱜᱼᱟ᱾" ᱥᱤᱢᱟᱹᱞ ᱨᱚᱛᱚᱱᱟᱜ ᱠᱟᱛᱷᱟ ᱨᱮ ᱥᱟᱭ ᱮᱢ ᱠᱟᱛᱮ ᱵᱚᱦᱚᱜ ᱮ ᱫᱚᱞᱮ ᱠᱮᱫᱟ᱾ ᱟᱫᱚ ᱵᱟᱹᱭ ᱵᱟᱹᱭ ᱛᱮᱭ ᱛᱮᱸᱜᱚᱭᱮᱱᱟ᱾ ᱵᱟᱥ ᱫᱚ ᱡᱳᱨ ᱛᱮ ᱞᱟᱦᱟ ᱪᱟᱞᱟᱣ ᱮᱱᱟ᱾ ᱥᱤᱢᱟᱹᱞ ᱟᱨᱦᱚᱸ ᱪᱮᱫ ᱪᱚᱭ ᱢᱮᱱ ᱠᱮᱫᱟ᱾ ᱚᱠᱚᱭ ᱦᱚᱸ ᱵᱟᱠᱚ ᱟᱸᱡᱚᱢ ᱧᱟᱢ ᱞᱮᱫᱟ᱾ ᱪᱟᱢᱯᱟ ᱫᱚ ᱵᱟᱥ ᱨᱮᱭᱟᱜ ᱡᱟᱱᱞᱟ ᱠᱷᱚᱱᱟᱜ ᱛᱤᱭᱟᱹᱨ ᱠᱟᱛᱮ ᱠᱚᱭᱚᱜ ᱦᱟᱯᱮ ᱨᱮᱜᱮᱭ ᱛᱟᱦᱮᱸᱭᱮᱱᱟ᱾ ᱛᱤᱱ ᱜᱷᱟᱹᱲᱤᱡ ᱥᱤᱢᱟᱹᱞᱮ ᱧᱮᱞ ᱧᱟᱢ ᱠᱮᱫᱮᱭᱟ, ᱩᱱ ᱜᱷᱟᱹᱲᱤᱡ ᱠᱚᱭᱚᱜ ᱦᱟᱯᱮ ᱨᱮᱜᱮᱭ ᱛᱟᱦᱮᱸᱭᱮᱱᱟ᱾ ᱵᱟᱱᱟᱨ ᱢᱮᱫ ᱠᱤᱱ ᱞᱚᱦᱚᱫ ᱮᱱ ᱛᱟᱭᱟ᱾ ᱪᱟᱢᱯᱟ ᱜᱮᱭ ᱵᱟᱰᱟᱭᱟ ᱱᱩᱭ ᱟᱭᱳ ᱵᱟᱵᱟ ᱛᱮ ᱴᱩᱣᱟᱹᱨ ᱜᱤᱫᱽᱨᱟᱹ ᱟᱭᱟᱜ ᱠᱚᱲᱟᱢ ᱵᱷᱤᱛᱨᱤ ᱨᱮ ᱛᱤᱱᱟᱹᱜ ᱴᱷᱟᱶ ᱮ ᱦᱟᱢᱮᱴ ᱟᱠᱟᱫᱟ, ᱮᱴᱟᱜ ᱦᱚᱲ ᱫᱚ ᱵᱟᱝ᱾ ᱢᱟ ᱛᱟᱦᱚᱞᱮ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱨ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾